18 ᱡᱩᱞᱟᱭ ᱦᱤᱞᱳᱜ ᱦᱩᱭᱩᱜ ᱞᱟᱹᱜᱤᱫ ᱨᱟᱥᱴᱨᱚᱯᱚᱛᱤ ᱵᱟᱪᱷᱱᱟᱣ᱾ ᱱᱚᱣᱟ ᱵᱟᱪᱷᱱᱟᱣ ᱞᱟᱹᱜᱤᱫ ᱛᱮ ᱮᱱᱰᱤᱮ ᱯᱟᱦᱴᱟ ᱠᱷᱚᱱᱟᱜ ᱫᱨᱚᱯᱚᱫᱤ ᱢᱩᱨᱢᱩ ᱟᱨ ᱤᱭᱩᱱᱟᱭᱴᱮᱰ ᱚᱯᱳᱡᱤᱥᱚᱱ ᱯᱟᱦᱴᱟ ᱠᱷᱚᱱᱟᱜ ᱭᱚᱥᱣᱚᱱᱛ ᱥᱤᱝ ᱥᱤᱱᱦᱟ ᱢᱮᱱᱟᱜ ᱟᱠᱟᱫ᱾ ᱟᱨ ᱱᱚᱣᱟ ᱵᱟᱪᱷᱱᱟᱣ ᱞᱟᱹᱜᱤᱫ ᱛᱮ 115 ᱜᱚᱴᱟᱝ ᱦᱚᱲ ᱱᱚᱢᱤᱱᱮᱥᱚᱱ ᱯᱷᱟᱭᱤᱞ ᱞᱮᱫᱟ ᱠᱚ, ᱡᱟᱦᱟᱸ ᱨᱮ 107 ᱜᱚᱴᱟᱝ ᱦᱚᱲ ᱠᱚᱣᱟᱜ ᱧᱩᱛᱩᱢ ᱠᱚ ᱠᱷᱟᱨᱤᱡ ᱟᱠᱟᱫᱟ ᱠᱚ᱾ ᱟᱨ ᱱᱤᱛ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱵᱟᱪᱷᱱᱟᱣ ᱰᱟᱹᱦᱤ ᱨᱮ ᱫᱨᱚᱯᱚᱫᱤ ᱟᱨ ᱭᱚᱥᱣᱚᱱᱛ ᱜᱮ ᱢᱮᱱᱟᱜ ᱠᱤᱱᱟ᱾ ᱟᱨ ᱫᱟᱨᱟᱭ ᱠᱟᱱ 18 ᱡᱩᱞᱟᱭ ᱦᱤᱞᱳᱜ ᱫᱚ ᱥᱮᱛᱟᱜ 10 ᱵᱟᱡᱮ ᱠᱷᱚᱱ ᱟᱹᱭᱩᱵ ᱵᱤᱨ 5 ᱵᱟᱡᱮ ᱦᱟᱹᱵᱤᱡ ᱛᱮ ᱵᱟᱪᱷᱱᱟᱣ ᱦᱩᱭᱩᱜᱼᱟ᱾ ᱟᱨ ᱨᱟᱡᱽᱡᱚᱥᱚᱵᱷᱟ ᱥᱮᱠᱨᱮᱴᱟᱨᱤᱭᱮᱴ ᱟᱜ ᱠᱟᱛᱷᱟ ᱛᱮ ᱵᱟᱲᱟᱭ ᱟᱠᱟᱱᱟ ᱡᱮ ᱥᱟᱝᱥᱚᱫ ᱵᱷᱚᱵᱚᱱ ᱨᱮᱱᱟᱜ ᱨᱩᱢ ᱱᱟᱢᱵᱟᱨ 63 ᱨᱮ ᱟᱨ ᱥᱴᱮᱴ ᱱᱳᱴᱤᱯᱷᱤᱠᱮᱥᱚᱱ ᱨᱩᱢ ᱨᱮ ᱵᱟᱪᱷᱱᱟᱣ ᱦᱩᱭᱩᱜᱼᱟ᱾